ᱫᱮ ᱫᱮᱞᱟ ᱨᱟᱹᱥᱠᱟᱹ ᱜᱮ ᱥᱮᱴᱮᱨᱮᱱᱟ ᱱᱮᱥᱟᱜ ᱥᱩᱯᱟᱨ ᱠᱷᱚᱱ ᱥᱩᱯᱟᱨ ᱦᱤᱴ ᱡᱟᱛᱨᱟ ᱞᱤᱴᱟᱹ ᱜᱚᱸᱥᱟᱭ ᱚᱯᱮᱨᱟ᱾ ᱩᱫᱩᱜ ᱥᱚᱫᱚᱨ ᱟᱵᱚᱱᱟᱭ ᱪᱚᱲᱦᱟᱹᱭ ᱯᱟᱦᱟᱲᱤ ᱥᱯᱳᱨᱴ ᱴᱟᱺᱰᱤ ᱨᱮ ᱤᱝᱨᱟᱡᱤ ᱢᱟᱹᱦᱤᱛ 26/1/2025 ᱨᱳᱵᱵᱟᱨ ᱧᱤᱫᱟᱹ᱾ ᱚᱱᱚᱞᱤᱭᱟᱹ ᱢᱟᱹᱱ ᱫᱷᱤᱨᱤ ᱯᱩᱴᱠᱟᱹ ᱜᱳᱯᱟᱞ ᱴᱩᱰᱩ ᱜᱚᱢᱠᱮ ᱛᱟᱹᱠᱤᱱᱟᱜ ᱞᱮᱦᱮᱨ ᱢᱚᱪᱟ ᱠᱷᱚᱱ ᱪᱷᱤᱞᱠᱟᱹᱣ ᱩᱰᱩᱠ ᱟᱠᱟᱱ ᱨᱚᱲ ᱞᱟᱸᱫᱟ ᱛᱮ ᱜᱟᱵᱟᱱ ᱟᱠᱟᱱ ᱱᱮᱥᱟᱜ ᱥᱚᱨᱮᱥ ᱠᱷᱚᱱ ᱥᱚᱨᱮᱥ ᱜᱟᱭᱟᱱ ᱯᱩᱛᱷᱤ ᱡᱩᱜᱽ ᱡᱩᱜᱤᱱᱤ ᱡᱩᱞᱩᱜ ᱠᱟᱱ ᱫᱤᱥᱚᱢ ᱜᱚᱴᱟᱞᱚᱜ ᱠᱟᱱ, ᱫᱤᱥᱚᱢ ᱜᱚᱴᱟᱞᱚᱜ ᱠᱟᱱ, ᱫᱤᱥᱚᱢ ᱜᱚᱴᱟᱞᱚᱜ ᱠᱟᱱ᱾ ᱨᱮ ᱫᱤᱱ ᱞᱟᱝ ᱧᱟᱯᱟᱢ, ᱮ ᱵᱩᱲᱤ ᱨᱮ, ᱯᱮᱲᱟ ᱵᱩᱲᱤ ᱨᱮ, ᱥᱚᱵᱚᱨ ᱱᱟᱠᱷᱟ ᱜᱟᱰᱟ ᱜᱷᱟᱴ ᱨᱮ ᱫᱤᱱ ᱞᱟᱝ ᱧᱟᱯᱟᱢ᱾ ᱛᱩᱢᱫᱟᱜ ᱴᱟᱢᱟᱠ ᱥᱟᱰᱮ ᱜᱚᱫᱚᱜ, ᱰᱟᱺᱜᱩᱣᱟᱹ ᱢᱚᱱᱮ ᱦᱚᱸ ᱞᱟᱰᱮ ᱜᱚᱫᱚᱜ, ᱛᱚᱵᱮ ᱫᱮᱞᱟᱵᱚᱱ ᱨᱮᱞᱟᱣ ᱥᱮᱴᱮᱨᱚᱜᱼᱟ ᱪᱚᱲᱦᱟᱹᱭ ᱯᱟᱦᱟᱲᱤ ᱡᱟᱛᱨᱟ ᱴᱟᱺᱰᱤ ᱛᱮ᱾ ᱛᱤᱥᱨᱮ ᱪᱚᱢ ᱢᱩᱞᱩᱜ ᱟᱠᱟᱱ ᱜᱚᱲᱚᱢ ᱱᱟ, ᱱᱟᱥᱮ ᱦᱚᱸ ᱵᱟᱢ ᱠᱷᱚᱵᱚᱨᱟᱫᱤᱧ ᱜᱚᱲᱚᱢ ᱱᱟ᱾ ᱛᱤᱥᱨᱮ ᱪᱚᱢ ᱢᱩᱞᱩᱜ ᱟᱠᱟᱱ ᱜᱚᱲᱚᱢ ᱱᱟ, ᱱᱟᱥᱮ ᱦᱚᱸ ᱵᱟᱢ ᱠᱷᱚᱵᱚᱨᱟᱫᱤᱧ ᱜᱚᱲᱚᱢ ᱱᱟ᱾ ᱜᱚᱲᱚᱢ ᱱᱟ ᱫᱟᱨᱟᱢ ᱨᱮᱦᱚᱸ ᱦᱩᱱᱟᱹᱝ ᱤᱧ ᱥᱮᱱ ᱠᱚᱜᱼᱟ᱾ ᱜᱚᱲᱚᱢ ᱱᱟ ᱫᱟᱨᱟᱢ ᱨᱮᱦᱚᱸ ᱦᱩᱱᱟᱹᱝ ᱤᱧ ᱥᱮᱱ ᱠᱚᱜᱼᱟ᱾ ᱢᱟ ᱛᱚᱵᱮ ᱱᱮᱰᱟ ᱱᱮᱣᱛᱟ ᱛᱟᱦᱮᱸᱭᱮᱱᱟ, ᱦᱟᱲᱟᱢ ᱵᱩᱲᱦᱤ ᱠᱷᱚᱱ ᱥᱩᱛᱩᱜ ᱟᱛᱮ, ᱠᱚᱲᱟ ᱠᱩᱲᱤ ᱫᱟᱹᱲ ᱟᱛᱮ, ᱜᱤᱫᱽᱨᱟᱹ ᱯᱤᱫᱽᱨᱟᱹ ᱵᱟᱹᱜᱤᱭᱟᱛᱮ ᱢᱩᱡ ᱠᱚᱱᱴᱟ ᱞᱮᱠᱟ ᱨᱮᱞᱟᱣ ᱥᱮᱴᱮᱨᱚᱜ ᱢᱟ᱾ ᱫᱮᱞᱟ ᱱᱟ ᱫᱟᱹᱭ ᱫᱮᱞᱟ ᱫᱮᱞᱟ, ᱫᱮᱞᱟ ᱱᱟ ᱫᱟᱹᱭ ᱫᱮᱞᱟ ᱫᱮᱞᱟ, ᱫᱮᱞᱟ ᱱᱟ ᱫᱟᱹᱭ ᱫᱮᱞᱟ ᱫᱮᱞᱟ᱾ ᱠᱤᱨᱤᱧᱟᱹᱧ ᱢᱮ ᱥᱟᱭᱟ ᱥᱟᱹᱲᱤ, ᱠᱤᱨᱤᱧᱟᱹᱧ ᱢᱮ ᱨᱚᱝᱜᱤᱱ ᱪᱩᱲᱤ, ᱠᱤᱨᱤᱧᱟᱹᱧ ᱢᱮ ᱥᱟᱭᱟ ᱥᱟᱹᱲᱤ, ᱠᱤᱨᱤᱧᱟᱹᱧ ᱢᱮ ᱨᱚᱝᱜᱤᱱ ᱪᱩᱲᱤ, ᱤᱧ ᱠᱩᱥᱤ ᱞᱮᱠᱟᱱᱟ᱾ ᱵᱟᱝᱠᱷᱟᱱ ᱞᱟᱹᱭ ᱵᱟᱲᱟ ᱢᱮ, ᱜᱟᱛᱮ ᱨᱮ ᱫᱤᱥᱚᱢ ᱦᱚᱲ ᱠᱚ ᱛᱟᱞᱟᱨᱮ᱾ ᱵᱟᱝᱠᱷᱟᱱ ᱞᱟᱹᱭ ᱵᱟᱲᱟ ᱢᱮ, ᱜᱟᱛᱮ ᱨᱮ ᱫᱤᱥᱚᱢ ᱦᱚᱲ ᱠᱚ ᱛᱟᱞᱟᱨᱮ᱾ ᱥᱮᱫᱟᱭ ᱛᱟᱦᱮᱸ ᱠᱟᱱ, ᱡᱩᱜᱽ ᱫᱚ ᱛᱟᱦᱮᱸ ᱠᱟᱱ, ᱥᱟᱹᱨᱤ ᱥᱟᱶᱛᱟ ᱫᱷᱚᱨᱚᱢ ᱛᱟᱦᱮᱸ ᱠᱟᱱ, ᱵᱚᱸᱜᱟ ᱵᱩᱨᱩ ᱥᱟᱶ ᱥᱟᱹᱜᱟᱹᱭ ᱥᱚᱢᱯᱚᱨᱠ ᱛᱟᱦᱮᱸ ᱠᱟᱱ᱾ ᱡᱩᱜᱽ ᱫᱚ ᱟᱹᱨᱩ ᱵᱚᱫᱚᱞ ᱟᱠᱟᱱ, ᱢᱟᱱ ᱢᱟᱱᱚᱛ ᱪᱟᱵᱟ ᱟᱠᱟᱱ, ᱢᱟᱹᱱᱢᱤ ᱡᱤᱣᱤ ᱨᱮ ᱵᱟᱹᱭᱥᱟᱹᱠᱷ ᱵᱟᱹᱨᱰᱩ ᱜᱩᱨᱞᱟᱹᱣ ᱵᱚᱞᱚ ᱟᱠᱟᱱ᱾ ᱡᱩᱜᱽ ᱡᱩᱜᱽᱱᱤ ᱡᱩᱞᱩᱜ ᱠᱟᱱ, ᱫᱤᱥᱚᱢ ᱜᱚᱴᱟᱞᱚᱜ ᱠᱟᱱ᱾ ᱡᱩᱜᱽ ᱡᱩᱜᱽᱱᱤ ᱡᱩᱞᱩᱜ ᱠᱟᱱ, ᱫᱤᱥᱚᱢ ᱜᱚᱴᱟᱞᱚᱜ ᱠᱟᱱ, ᱞᱚᱜ ᱠᱟᱱ᱾ ᱟᱛᱳ ᱴᱚᱞᱟ ᱨᱮ ᱦᱚᱲ ᱠᱚ ᱵᱟᱲᱟᱭ ᱠᱮᱜᱼᱟ, ᱴᱚᱞᱟ ᱯᱟᱲᱟ ᱨᱮ ᱠᱟᱛᱷᱟ ᱯᱟᱥᱱᱟᱣ ᱮᱱᱟ᱾ ᱟᱛᱳ ᱴᱚᱞᱟ ᱨᱮ ᱦᱚᱲ ᱠᱚ ᱵᱟᱲᱟᱭ ᱠᱮᱜᱼᱟ, ᱴᱚᱞᱟ ᱯᱟᱲᱟ ᱨᱮ ᱠᱟᱛᱷᱟ ᱯᱟᱥᱱᱟᱣ ᱮᱱᱟ᱾ ᱮ ᱯᱮᱲᱟ ᱫᱟᱫᱟ ᱢᱟᱥᱮ ᱵᱤᱨ ᱫᱤᱥᱚᱢ ᱱᱟᱹᱭᱦᱟᱹᱨ ᱥᱟᱸᱜᱮ ᱤᱨᱤᱞ ᱠᱩᱲᱤ, ᱵᱤᱨ ᱫᱤᱥᱚᱢ ᱱᱟᱹᱭᱦᱟᱹᱨ ᱥᱟᱸᱜᱮ ᱤᱨᱤᱞ ᱠᱩᱲᱤ, ᱡᱟᱛᱨᱟ ᱧᱮᱞ ᱦᱤᱡᱩᱜ ᱯᱮ ᱡᱚᱛᱚ ᱵᱟᱸᱫᱮ ᱠᱟᱛᱮ ᱡᱷᱟᱹᱞ ᱥᱟᱹᱲᱤ᱾ ᱢᱟ ᱛᱚᱵᱮ ᱥᱟᱱᱟᱢ ᱡᱟᱛᱨᱟ ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱱᱮᱣᱛᱟ ᱛᱟᱦᱮᱸᱭᱮᱱᱟ᱾ ᱴᱷᱟᱹᱣᱠᱟᱹ ᱟᱠᱟᱱ ᱫᱤᱱ ᱨᱮ ᱤᱝᱨᱮᱡᱤ ᱢᱟᱹᱦᱤᱛ 26/1/2025 ᱨᱚᱵᱤᱵᱟᱨ ᱦᱤᱞᱳᱜ᱾ ᱴᱤᱠᱤᱴ ᱨᱮᱱᱟᱜ ᱜᱚᱱᱚᱝ ᱞᱮᱠᱟᱛᱮ ᱢᱮᱱᱟᱜ ᱟᱠᱟᱫ VIP 100 ᱴᱟᱠᱟ, ᱫᱷᱟᱹᱨᱛᱤ ᱟᱭᱳ ᱠᱚᱞᱮ ᱨᱮᱫᱚ 80 ᱴᱟᱠᱟ ᱥᱩᱢᱩᱝ᱾ ᱪᱷᱟᱴᱠᱟ ᱫᱩᱣᱟᱹᱨ ᱠᱷᱚᱱ ᱵᱮᱪᱟᱹᱨᱤ᱾